ᱤᱧ ᱞᱟᱹᱭᱟ, ᱟᱢ ᱦᱚᱨᱚᱜᱟ ᱥᱮ ᱤᱧᱤᱧ ᱦᱚᱨᱚᱜᱟ? ᱨᱮᱜᱮ ᱛᱟᱦᱮᱱ ᱥᱮ ᱪᱮᱫ ᱞᱮᱠᱟ? ᱦᱳᱭ, ᱦᱳᱭ᱾ ᱪᱤᱠᱟᱹᱭ ᱫᱟᱢ ᱟᱫᱚ ᱚᱸᱰᱮ ᱫᱚ? ᱱᱚᱰᱮ ᱫᱚᱦᱚᱭᱟ ᱞᱩᱜᱽᱲᱤ᱾ ᱛᱚ ᱪᱚᱞᱚ, ᱯᱮᱠᱤᱝ ᱛᱟᱞᱟᱝ ᱢᱮ ᱟᱢ ᱜᱮ ᱛᱮᱦᱮᱧ ᱫᱚ᱾ ᱛᱚ ᱚᱞᱢᱳᱥᱴ ᱯᱮᱠᱤᱝ ᱠᱚᱢᱯᱞᱤᱴ ᱟᱠᱟᱱᱟ᱾ ᱱᱤᱭᱟᱹ ᱫᱷᱟᱣ ᱫᱚ ᱯᱩᱨᱟᱹ ᱮᱠᱫᱚᱢ ᱪᱮᱫ ᱯᱮ ᱞᱟᱹᱭᱟ ᱦᱟᱸᱜ, ᱞᱟᱹᱭ ᱟᱯᱮ ᱠᱟᱹᱱᱟᱹᱧ ᱦᱟᱯᱮ᱾ ᱱᱤᱭᱟᱹ ᱫᱷᱟᱣ ᱡᱟᱦᱟᱸ ᱴᱨᱤᱯ ᱨᱮ ᱥᱮ, ᱢᱚᱛᱞᱚᱵ ᱠᱤ ᱵᱷᱟᱹᱜᱤ ᱵᱷᱟᱹᱜᱤ ᱰᱨᱮᱥ ᱤᱫᱤ ᱠᱟᱱᱟ᱾ ᱰᱨᱮᱥ ᱵᱷᱟᱹᱜᱤ ᱢᱟ ᱵᱟᱹᱧ ᱞᱟᱹᱭᱟ, ᱞᱮᱠᱤᱱ ᱡᱚᱛᱚ ᱜᱮ ᱱᱟᱣᱟ ᱜᱮᱭᱟ᱾ ᱡᱟᱦᱟᱸ ᱞᱟᱦᱟ ᱦᱟᱛᱟᱣ ᱠᱟᱱ ᱛᱟᱦᱮᱱᱟ, ᱚᱱᱟ ᱠᱚᱜᱮ ᱦᱚᱨᱚᱜ ᱵᱟᱲᱟ ᱦᱩᱭ ᱞᱮᱱ ᱛᱟᱦᱮᱱᱟ, ᱞᱮᱠᱤᱱ ᱱᱚᱣᱟᱴᱟᱜ ᱴᱨᱤᱯ ᱨᱮᱫᱚ ᱡᱚᱛᱚ ᱜᱮ ᱱᱟᱣᱟ ᱱᱟᱣᱟ ᱞᱩᱜᱽᱲᱤ ᱯᱮ ᱧᱮᱞᱟ ᱦᱟᱸᱜ, ᱟᱨ ᱱᱟᱣᱟ ᱜᱮᱯᱮ ᱧᱮᱞ ᱞᱤᱧᱟ ᱦᱟᱸᱜ᱾ ᱠᱚᱥᱴᱤᱭᱩᱢ ᱠᱷᱟᱹᱛᱤᱨ ᱛᱮ, ᱪᱮᱫ ᱦᱚᱸ ᱵᱟᱝᱜᱮ, ᱦᱚᱲ ᱫᱚ ᱤᱱᱟᱹ ᱜᱮᱞᱤᱧ ᱛᱟᱦᱮᱱᱟ ᱦᱟᱸᱜ᱾ ᱡᱟᱦᱟᱸ ᱡᱤᱱᱥ ᱯᱮᱱᱴ ᱢᱤᱫᱴᱮᱱ ᱦᱟᱛᱟᱣ ᱞᱮᱫ ᱛᱟᱦᱮᱱᱟ, ᱚᱱᱟ ᱥᱮ ᱢᱚᱛᱞᱚᱵ ᱠᱤ ᱠᱟᱴᱟ ᱥᱮᱱ ᱫᱚ ᱫᱚᱢᱮ ᱡᱷᱟᱹᱞᱚᱜ ᱠᱟᱱᱟ, ᱛᱚ ᱚᱱᱟ ᱫᱚ ᱜᱟᱹᱰᱤᱡ ᱦᱩᱭᱩᱜᱼᱟ ᱦᱟᱸᱜ᱾ ᱛᱚ ᱚᱱᱟ ᱱᱤᱛᱚᱜ ᱪᱟᱞᱟᱣ ᱛᱮᱜᱮ ᱦᱟᱸᱜ ᱜᱟᱹᱰᱤᱡ ᱛᱚᱨᱟ ᱦᱩᱭᱩᱜᱼᱟ ᱦᱟᱸᱜ, ᱢᱤᱫᱴᱟᱝ ᱪᱩᱠᱷᱤ ᱨᱮ ᱴᱮᱞᱟᱨ ᱢᱮᱱᱟᱭᱟ ᱚᱸᱰᱮ ᱜᱮ᱾ ᱟᱨ ᱵᱟᱫ ᱵᱟᱹᱠᱤ ᱡᱚᱛᱚ ᱱᱟᱯᱟᱭ ᱜᱮ ᱠᱚᱢᱯᱞᱤᱴ ᱠᱟᱱᱟ ᱯᱮᱠᱤᱝ ᱠᱚᱫᱚ᱾ ᱟᱨ ᱵᱮᱰᱥᱤᱴ ᱞᱤᱧ ᱤᱫᱤ ᱛᱚᱨᱟᱭᱟ, ᱪᱤᱠᱟᱹᱛᱮ ᱨᱮᱞ ᱜᱟᱹᱰᱤ ᱨᱮ ᱥᱮ ᱦᱟᱸᱜ ᱨᱟᱵᱟᱝᱟ᱾ ᱟᱨ ᱱᱤᱭᱟᱹ ᱥᱞᱤᱯᱟᱨ ᱠᱳᱪ ᱠᱟᱱᱟ, ᱮᱥᱤ ᱫᱚ ᱠᱟᱹᱡ ᱢᱮᱦᱮᱝᱜᱟ ᱜᱮ ᱯᱟᱲᱟᱜ ᱠᱟᱱ ᱛᱟᱦᱮᱱᱟ, ᱟᱨ ᱵᱮᱥᱤ ᱦᱚᱸᱛᱚ ᱵᱟᱝ ᱥᱟᱺᱜᱤᱧᱟ, ᱚᱱᱟ ᱢᱚᱱᱮ ᱠᱟᱛᱮ ᱜᱮ ᱴᱤᱠᱤᱴ ᱦᱩᱭ ᱞᱮᱱ ᱛᱟᱦᱮᱱᱟ᱾ ᱨᱮᱰᱤᱭᱮᱱᱟ ᱥᱮ ᱡᱚᱛᱚ ᱠᱤᱪᱷᱩ? ᱴᱟᱭᱤᱢ 5 ᱵᱟᱡᱟᱜ ᱠᱟᱱᱟ᱾ ᱴᱨᱮᱱ ᱫᱚ ᱞᱮᱴ ᱜᱮᱭᱟ, ᱞᱮᱠᱤᱱ ᱮᱰᱵᱷᱟᱱᱥ ᱨᱮᱜᱮ ᱪᱟᱞᱟᱣ ᱦᱩᱭᱩᱜᱼᱟ, ᱦᱟᱹᱛᱤ ᱠᱚ ᱢᱮᱱᱟᱜ ᱠᱚᱣᱟ ᱦᱚᱨ ᱠᱚᱨᱮ᱾ ᱱᱚᱛᱮ ᱨᱮ ᱱᱚᱣᱟ ᱯᱮᱱᱴ ᱡᱟᱦᱟᱸ ᱥᱤᱞᱟᱹᱭ ᱦᱩᱭᱩᱜᱼᱟ ᱱᱤᱛᱚᱜ ᱦᱟᱸᱜ, ᱟᱨ ᱱᱚᱛᱮ ᱨᱮ ᱱᱚᱣᱟ ᱵᱮᱜᱽ ᱡᱚᱠᱷᱚᱱ ᱦᱟᱛᱟᱣ ᱠᱟᱱᱟ, ᱵᱮᱥ ᱪᱮᱦᱨᱟ ᱵᱮᱵᱚᱦᱟᱨ ᱦᱩᱭᱩᱜᱼᱟ᱾ ᱛᱚ ᱡᱮᱠᱮᱴ ᱦᱟᱛᱟᱣ ᱨᱮᱭᱟᱜ ᱠᱟᱹᱢᱤ ᱢᱟ ᱟᱫᱷᱩᱨᱟ ᱜᱮ ᱛᱟᱦᱮᱸ ᱠᱟᱱᱟ, ᱛᱚ ᱚᱱᱟᱜᱮ ᱱᱚᱰᱮ ᱦᱟᱛᱟᱣ ᱦᱩᱭᱩᱜ ᱞᱟᱹᱜᱤᱫ ᱱᱤᱛᱚᱜ᱾ ये सही लग रहा है। दुकानदार को मत। ᱱᱚᱣᱟᱴᱟᱜ ᱫᱚ ᱠᱟᱹᱡ ᱥᱮᱬᱟ ᱧᱚᱜ ᱠᱟᱱᱟ, मतलब कि साइज लगाना, ये थोड़ा बड़ा लग रहा है। चेन लगा तो फिर तो नीचे मोड़ेगा ना तुम स्टाइल, एकदम नहीं मोड़ना। ᱟᱨ ᱵᱟᱨᱭᱟ ᱯᱮᱭᱟ ᱦᱚᱨᱚᱜ ᱦᱩᱭᱩᱜᱼᱟ, ᱚᱱᱠᱟᱱᱟᱜ ᱠᱩᱥᱤᱭᱟᱜ ᱦᱩᱭᱩᱜᱼᱟ, ᱞᱮᱠᱤᱱ ᱦᱟᱛᱟᱣ ᱢᱟ ᱦᱩᱭᱩᱜ ᱜᱮᱭᱟ ᱢᱤᱫᱴᱟᱝ, ᱪᱤᱠᱟᱹᱛᱮ ᱵᱟᱹᱱᱩᱜ ᱩᱛᱟᱹᱨᱟ ᱵᱷᱟᱜᱮ ᱧᱚᱜ᱾ ᱱᱚᱣᱟᱴᱟᱜ ᱢᱤᱫ ᱫᱷᱟᱣ ᱴᱨᱟᱭ ᱦᱩᱭ ᱞᱮᱱᱜᱮ᱾ ᱦᱮᱸ, ᱡᱟᱦᱟᱸᱴᱟᱜ ᱜᱮ ᱵᱷᱤᱰᱤᱭᱳ ᱨᱮ ᱵᱷᱟᱜᱮ ᱧᱮᱞᱚᱜᱼᱟ, ᱚᱱᱟᱜᱤᱧ ᱦᱚᱨᱚᱜᱟ᱾ ᱱᱚᱣᱟᱴᱟᱜ ᱪᱮᱫ ᱞᱮᱠᱟ? ᱟᱢ ᱞᱟᱹᱭ ᱢᱮ ᱚᱸᱰᱮ᱾ ᱛᱚ ᱵᱟᱝ ᱵᱟᱝ ᱛᱮ ᱵᱟᱨᱭᱟ ᱡᱮᱠᱮᱴ ᱤᱧ ᱦᱟᱛᱟᱣ ᱟᱠᱟᱫᱼᱟ, ᱞᱮᱠᱤᱱ ᱱᱤᱛᱚᱜ ᱫᱚ ᱵᱟᱹᱧ ᱫᱮᱠᱷᱟᱣ ᱟᱯᱮᱭᱟ᱾ ᱚᱱᱟ ᱫᱚ ᱦᱚᱨᱚᱜ ᱞᱮᱫ ᱜᱤᱭᱟᱹᱧ, ᱵᱟᱱᱟᱨ ᱜᱤᱧ ᱦᱚᱨᱚᱜ ᱞᱮᱫ ᱛᱟᱦᱮᱱᱟ, ᱞᱮᱠᱤᱱ ᱦᱮᱸ, बाद में देखना, ᱦᱮᱸ, वीडियो में देखना तुम। ᱴᱟᱭᱤᱢ ᱟᱹᱰᱤ ᱜᱟᱱ ᱜᱮ ᱢᱮᱱᱟᱜᱼᱟ, ᱴᱨᱮᱱ ᱣᱮᱥᱮ ᱵᱷᱤ ᱞᱮᱴ ᱪᱟᱞᱟᱜ ᱠᱟᱱᱟ ᱛᱮᱦᱮᱧ ᱫᱚ, 8 ᱵᱟᱡᱮ ᱴᱨᱮᱱ ᱦᱮ ᱥᱟᱭᱟᱫ ᱥᱮ᱾ ᱴᱟᱭᱤᱢ ᱟᱹᱰᱤ ᱜᱟᱱ ᱜᱮ ᱢᱮᱱᱟᱜᱼᱟ, ᱛᱚ ᱱᱤᱛᱚᱜ ᱩᱭᱦᱟᱹᱨ ᱦᱩᱭᱩᱜ ᱠᱟᱱᱟ ᱠᱤ ᱪᱮᱫ ᱪᱤᱠᱟᱹ ᱦᱩᱭᱩᱜᱼᱟ ᱢᱮᱱᱛᱮ ᱪᱟᱹᱠᱩᱞᱤᱭᱟᱹ ᱨᱮ, ᱟᱨ ᱡᱚᱢᱟᱜ ᱦᱚᱸ ᱵᱟᱭ ᱦᱟᱛᱟᱣ ᱦᱩᱭ ᱠᱟᱱᱟ, ᱛᱚ ᱱᱚᱰᱮ ᱠᱷᱚᱱ ᱜᱮ ᱡᱚᱢ ᱠᱟᱛᱮ ᱪᱟᱞᱟᱣ ᱦᱩᱭᱩᱜᱼᱟ᱾ ᱴᱷᱤᱠ ᱜᱮᱭᱟ, ᱟᱨ ᱵᱟᱭ ᱵᱟᱭ ᱪᱟᱹᱠᱩᱞᱤᱭᱟᱹ, ᱵᱟᱨ ᱯᱮ ᱫᱤᱱ ᱯᱚᱨᱮ ᱧᱟᱯᱟᱢ ᱟᱞᱮ ᱱᱚᱰᱮ ᱜᱮ ᱦᱟᱸᱜ ᱮᱠᱫᱚᱢ᱾ सुन ना, कुछ फोकटिया में दिया नहीं मेरे को ये दुकानदार तो। कुछ दे। और मैं सब लड़का को लेके जाता हूँ, घुमा के लाना। ऐसे ही मजाक कर रहे थे क्योंकि अपना ही दोस्त है, तो होता रहता है सब। अगर कोई लेना चाहता है कपड़ा वपड़ा, यहाँ पे आ जाओ, सस्ता से सस्ता में दिला सकता है। एकदम। है कि नहीं? मेरे को जैकेट एक से एक दिलाया है अच्छा दाम पे। देख लो शकल अच्छा से। ठीक है, ठीक है। ᱪᱚᱞᱚ, ᱦᱮᱡ ᱮᱱ ᱛᱟᱯᱮ ᱟᱯᱮᱭᱟᱜ ᱫᱚ᱾ ᱟᱢ ᱢᱟᱛᱚ ᱵᱟᱢ ᱡᱚᱢᱟ᱾ ᱯᱩᱨᱟᱹ ᱯᱟᱹᱜᱩᱨ ᱯᱮ ᱵᱮᱥ ᱪᱮᱦᱨᱟ᱾ ᱟᱫᱷᱟ ᱜᱷᱚᱱᱴᱟ ᱠᱷᱚᱱ ᱵᱮᱥᱤ ᱦᱩᱭᱱᱟ, ᱞᱮᱠᱤᱱ ᱤᱧᱟᱹᱜ ᱫᱟᱠᱟ ᱫᱚ ᱟᱹᱣᱨᱤ ᱦᱤᱡᱩᱜᱼᱟ ᱡᱚᱢ ᱞᱟᱹᱜᱤᱫ ᱛᱮ, ᱡᱟᱦᱟᱸ ᱤᱧ ᱡᱚᱢ ᱞᱟᱹᱜᱤᱫ ᱦᱟᱸᱜ᱾ ᱨᱩᱴᱤ ᱜᱮ, ᱫᱟᱠᱟ ᱫᱚ ᱵᱟᱝ ᱜᱮ᱾ ᱡᱚᱛᱚ ᱦᱚᱲᱟᱜ ᱦᱮᱡ ᱟᱠᱟᱱ ᱛᱟᱠᱚᱣᱟ᱾ ᱟᱨ ᱛᱟᱺᱜᱤ ᱦᱟᱛᱟᱲ ᱮᱫᱟᱹᱧ᱾ ᱟᱨ ᱛᱮᱦᱮᱧ ᱫᱚ ᱵᱟᱨᱦᱮ ᱨᱮᱜᱮ ᱡᱚᱢ ᱦᱩᱭᱩᱜ ᱠᱟᱱᱟ᱾ ᱱᱩᱠᱩ ᱠᱚᱫᱚ ᱵᱮᱥ ᱪᱮᱦᱨᱟ ᱠᱚ ᱡᱚᱢ ᱡᱚᱝ ᱠᱟᱱᱟ᱾ ᱱᱩᱭ ᱠᱚ ᱢᱮᱱᱛᱟ ᱢᱮᱱᱟᱜ, ᱱᱩᱭ ᱢᱤᱫ ᱦᱚᱲ ᱢᱮᱱᱟᱭᱟ ᱱᱚᱛᱮ ᱨᱮ, ᱟᱨ ᱱᱚᱛᱮ ᱨᱮ ᱵᱟᱨ ᱦᱚᱲ ᱢᱮᱱᱟᱜ ᱠᱤᱱᱟ᱾ ᱱᱚᱛᱮ ᱨᱮ ᱤᱧᱟᱹᱜ ᱨᱩᱴᱤ ᱦᱚᱸ ᱦᱮᱡ ᱟᱠᱟᱱᱟ᱾ ᱤᱧ ᱫᱚ ᱛᱟᱲᱠᱟᱧ ᱡᱚᱢᱟ, ᱪᱤᱠᱟᱹᱛᱮ ᱯᱟᱱᱤᱨ ᱫᱚ ᱵᱟᱹᱧ ᱡᱚᱢᱟ ᱥᱮ᱾ ᱴᱷᱤᱠ ᱜᱮᱭᱟ, ᱡᱚᱢ ᱞᱮᱜᱮ ᱵᱚᱱ, ᱤᱱᱟᱹ ᱯᱚᱨᱮ᱾ ᱯᱩᱨᱟᱹ ᱥᱴᱮᱥᱚᱱ ᱨᱮ ᱠᱷᱟᱹᱞᱤ ᱚᱸᱰᱮ ᱢᱤᱫ ᱴᱷᱮᱱ ᱠᱚ ᱡᱩᱞ ᱟᱠᱟᱫᱼᱟ, ᱵᱟᱠᱷᱟᱱ ᱫᱚ ᱱᱚᱛᱮ ᱯᱩᱨᱟᱹ ᱯᱩᱨᱟᱹ ᱮᱠᱫᱚᱢ ᱞᱟᱭᱤᱱ ᱜᱮ ᱵᱟᱹᱱᱩᱜᱼᱟ᱾ ᱧᱩᱛ ᱨᱮ ᱢᱮᱱᱟᱜ ᱞᱮᱭᱟ᱾ ᱠᱟᱹᱡ ᱠᱟᱹᱡ ᱱᱚᱛᱮ ᱨᱮ ᱱᱩᱭ ᱧᱮᱞᱚᱜ ᱠᱟᱱᱟ᱾ ᱵᱟᱫ ᱵᱟᱹᱠᱤ ᱦᱚᱲ ᱫᱚ ᱢᱮᱱᱟᱜ ᱠᱚᱣᱟ, ᱞᱮᱠᱤᱱ ᱞᱟᱭᱤᱱ ᱜᱮ ᱵᱟᱠᱚ ᱟᱲᱟᱜ ᱟᱠᱟᱫᱼᱟ᱾ ᱟᱨ ᱟᱹᱰᱤ ᱫᱤᱱ ᱯᱚᱨᱮ ᱪᱟᱠᱩᱞᱤ ᱥᱴᱮᱥᱚᱱ ᱨᱮ ᱯᱩᱨᱟᱹ ᱱᱟᱣᱟ ᱜᱮ ᱵᱩᱡᱷᱟᱹᱜ ᱠᱟᱱᱟ᱾ ᱪᱤᱠᱟᱹᱛᱮ ᱳᱵᱷᱟᱨᱵᱨᱤᱡᱽ ᱠᱚ ᱱᱮᱛᱟᱨ ᱫᱚ ᱜᱚᱴᱟ ᱫᱷᱟᱨᱮ ᱠᱚ ᱵᱮᱱᱟᱣ ᱠᱮᱜᱼᱟ, ᱞᱟᱦᱟ ᱫᱚ ᱵᱟᱠᱷᱟᱱ ᱚᱱᱠᱟ ᱵᱟᱭ ᱛᱟᱦᱮᱸ ᱠᱟᱱ ᱛᱟᱦᱮᱱᱟ᱾ ᱦᱳᱭ, ᱜᱚᱴᱟ ᱯᱩᱨᱟᱹ ᱮᱠᱫᱚᱢ ᱵᱚᱫᱚᱞ ᱜᱮ ᱴᱷᱤᱠᱟᱹᱜ ᱠᱟᱱᱟ᱾ ᱟᱨ ᱪᱟᱠᱩᱞᱤ ᱥᱴᱮᱥᱚᱱ ᱧᱮᱞ ᱯᱮ, ᱮᱠᱫᱚᱢ ᱱᱟᱣᱟ ᱜᱮ ᱧᱮᱞᱚᱜ ᱠᱟᱱᱟ ᱥᱮ, ᱟᱹᱰᱤ ᱪᱮᱦᱨᱟ ᱧᱮᱞᱚᱜ ᱠᱟᱱᱟ᱾ ᱴᱷᱤᱠᱟᱹ ᱫᱟᱲᱮᱭᱟᱜ ᱠᱟᱱᱟ ᱚᱠᱟ ᱥᱮᱫ ᱨᱮ ᱠᱟᱣᱩᱱᱴᱟᱨ ᱠᱚ ᱢᱮᱱᱟᱜᱼᱟ᱾ ᱠᱟᱣᱩᱱᱴᱟᱨ ᱫᱚ ᱦᱟᱱᱛᱮ ᱠᱷᱚᱱ ᱜᱮᱴ ᱮᱢ ᱵᱚᱞᱚᱱᱟ, ᱛᱚᱵᱮ ᱛᱚ ᱠᱟᱣᱩᱱᱴᱟᱨ ᱮᱢ ᱧᱟᱢᱟ᱾ ᱪᱚᱞᱚ, ᱪᱚᱞᱚ᱾ ᱟᱨ ᱦᱟᱱᱟ ᱢᱚᱛᱞᱚᱵ, ᱴᱷᱤᱠᱟᱹ ᱦᱚᱸ ᱵᱟᱭ ᱴᱷᱤᱠᱟᱹᱜ ᱠᱟᱱᱟ ᱠᱤ ᱱᱚᱣᱟ ᱪᱟᱠᱩᱞᱤᱭᱟᱹ ᱠᱟᱱᱟ ᱢᱮᱱᱛᱮ᱾ ᱪᱤᱠᱟᱹᱛᱮ ᱞᱟᱦᱟᱨᱮ ᱡᱟᱦᱟᱸ ᱪᱟᱠᱩᱞᱤᱭᱟᱹ ᱛᱟᱦᱮᱸ ᱠᱟᱱᱟ ᱥᱮ, ᱟᱹᱰᱤ ᱵᱟᱠᱣᱟᱥ ᱮᱠᱫᱚᱢ᱾ ᱱᱤᱛᱚᱜ ᱜᱮ ᱟᱹᱰᱤ ᱰᱮᱵᱷᱞᱚᱯ ᱮᱫᱟᱭ, ᱟᱨ ᱱᱚᱝᱠᱟ ᱜᱮ ᱰᱮᱵᱷᱞᱚᱯ ᱫᱚᱨᱠᱟᱨ ᱡᱚᱛᱚ ᱥᱴᱮᱥᱚᱱ ᱠᱚᱜᱮ, ᱟᱨ ᱟᱵᱚᱣᱟᱜ ᱠᱟᱱᱴᱨᱤ ᱠᱚᱦᱚᱸ᱾ ᱯᱷᱳᱴᱳ ᱠᱷᱤᱪᱟᱹᱣ ᱢᱮ ᱱᱚᱛᱮ ᱨᱮ ᱵᱷᱟᱭ᱾ ᱟᱵᱚᱣᱟᱜ ᱦᱩᱰᱤᱧ ᱦᱩᱰᱤᱧ ᱡᱟᱨᱱᱤ ᱛᱟᱞᱮ, ᱞᱮᱠᱤᱱ ᱟᱹᱰᱤ ᱜᱮ ᱨᱟᱹᱥᱠᱟᱹ ᱞᱮ ᱵᱩᱡᱷᱟᱹᱣ ᱮᱫᱟ᱾ ᱟᱨ ᱡᱮ ᱱᱚᱣᱟ ᱴᱨᱤᱯ ᱦᱩᱭᱩᱜ ᱠᱟᱱᱟ, ᱱᱚᱣᱟ ᱫᱚ ᱢᱤᱫᱴᱟᱝ ᱥᱚᱨᱴ ᱴᱨᱤᱯ ᱠᱟᱱᱟ, ᱞᱮᱠᱤᱱ ᱯᱷᱤᱭᱩᱪᱟᱨ ᱨᱮᱦᱚᱸ ᱵᱷᱟᱹᱜᱤ ᱪᱮᱦᱨᱟ ᱴᱨᱤᱯ ᱠᱚᱨᱟᱣ ᱦᱩᱭᱩᱜᱼᱟ᱾ ᱞᱮᱠᱤᱱ ᱚᱠᱚᱭ ᱠᱚ ᱤᱧ ᱥᱟᱶ ᱛᱮᱠᱚ ᱪᱟᱞᱟᱜ ᱠᱟᱱᱟ, ᱚᱱᱟ ᱜᱮ ᱠᱟᱹᱡ ᱤᱧ ᱫᱮᱠᱷᱟᱣ ᱧᱚᱜ ᱟᱯᱮᱭᱟ᱾ ᱟᱨ ᱱᱚᱛᱮ ᱨᱮ ᱢᱮᱱᱟᱭᱟ ᱵᱤᱢᱚᱞ ᱴᱩᱰᱩ᱾ ᱦᱟᱭ, ᱦᱮᱞᱳ, ᱠᱩᱪ ᱵᱷᱤ᱾ ᱦᱟᱭ, ᱦᱟᱭ᱾ ᱦᱟᱭ, ᱵᱤᱢᱚᱞ ᱴᱩᱰᱩ ᱱᱚᱛᱮ ᱨᱮ᱾ ᱟᱨ ᱱᱚᱛᱮ ᱨᱮ ᱢᱮᱱᱟᱭᱟ ᱥᱟᱦᱮᱵᱽ ᱨᱟᱢ ᱢᱟᱹᱡᱷᱤ᱾ ᱦᱟᱭ᱾ ᱟᱨ ᱱᱚᱛᱮ ᱨᱮ ᱵᱟᱹᱦᱩ ᱢᱮᱱᱟᱭᱟ᱾ ᱵᱟᱥ ᱟᱞᱮ ᱯᱩᱱ ᱦᱚᱲ ᱜᱮᱞᱮ ᱪᱟᱞᱟᱜ ᱠᱟᱱᱟ, ᱞᱮᱠᱤᱱ ᱟᱯᱮ ᱵᱷᱤᱰᱤᱭᱳ ᱛᱟᱺᱜᱤ ᱦᱟᱛᱟᱲ ᱯᱮ ᱦᱟᱸᱜ, ᱪᱤᱠᱟᱹᱛᱮ ᱟᱹᱰᱤ ᱜᱮ ᱢᱚᱡᱮᱫᱟᱨ ᱞᱮ ᱵᱮᱱᱟᱣᱟ ᱦᱟᱸᱜ᱾ ᱟᱨ ᱢᱮ ᱵᱤ ᱠᱟᱹᱴᱤᱡ ᱠᱟᱹᱴᱤᱡ ᱵᱷᱤᱰᱤᱭᱳ ᱛᱮᱜᱮ ᱟᱯᱮ ᱠᱚ ᱨᱟᱹᱥᱠᱟᱹ ᱡᱟᱦᱟᱸ ᱛᱤᱱᱟᱹᱜ ᱞᱮ ᱮᱢ ᱫᱟᱲᱮᱭᱟᱯᱮᱭᱟ, ᱩᱱᱟᱹᱜ ᱞᱮ ᱪᱮᱥᱴᱟᱭᱟ ᱦᱟᱸᱜ᱾ ᱟᱨ ᱴᱨᱮᱱ ᱞᱮᱴ ᱧᱚᱜ ᱜᱮᱭᱟ ᱠᱟᱹᱡ, ᱛᱤᱨᱮ ᱦᱤᱡᱩᱜ ᱠᱟᱱᱟ ᱦᱟᱸᱜ, ᱚᱱᱟᱜᱮ᱾ 8:30 ᱵᱟᱡᱮ ᱫᱮᱠᱷᱟᱣ ᱮᱫᱟ, ᱞᱮᱠᱤᱱ ᱟᱹᱰᱤ ᱜᱟᱱ ᱜᱮ ᱴᱟᱭᱤᱢ ᱢᱮᱱᱟᱜᱼᱟ᱾ 6:30, ᱛᱤᱱᱟᱹᱜ ᱵᱟᱡᱟᱜ ᱠᱟᱱᱟ? 7:20᱾ 7:20 ᱵᱟᱡᱟᱜ ᱠᱟᱱᱟ, ᱛᱚᱵᱮ ᱟᱨ 1 ᱜᱷᱚᱱᱴᱟ ᱜᱟᱱ᱾ ᱴᱷᱤᱠ ᱜᱮᱭᱟ, ᱣᱮᱴ ᱦᱩᱭ ᱞᱮᱱ ᱜᱮ᱾ ᱛᱚ ᱟᱞᱮᱭᱟᱜ ᱴᱨᱮᱱ ᱦᱮᱡ ᱮᱱᱟ ᱱᱚᱛᱮ ᱨᱮ, ᱟᱨ ᱟᱞᱮᱭᱟᱜ S7 ᱠᱟᱱᱟ, ᱧᱮᱞ ᱜᱮ ᱛᱤᱱᱟᱹᱜ ᱥᱟᱺᱜᱤᱧ ᱨᱮ ᱢᱮᱱᱟᱜᱼᱟ ᱦᱟᱸᱜ᱾ अभी आएगा ना मज़ा। ᱱᱤᱛᱚᱜ ᱦᱤᱡᱩᱜ ᱠᱟᱱᱟ, ᱦᱤᱡᱩᱜ ᱠᱟᱱᱟ᱾ S7᱾ चलो, चलो, चलो। चढ़ जा। ओके, ओके। आ जाओ, आ जाओ। ᱛᱚ ᱴᱨᱮᱱ ᱦᱚᱸ ᱞᱟᱲᱟᱣ ᱩᱛᱟᱹᱨ ᱮᱱᱟ ᱟᱨ ᱟᱞᱮ ᱦᱚᱸᱞᱮ ᱪᱟᱞᱟᱜ ᱠᱟᱱᱟ ᱱᱤᱛᱚᱜ ᱫᱚ᱾ ᱪᱮᱫ ᱟᱫᱚᱧ ᱢᱮᱛᱟ ᱯᱮᱭᱟ, ᱟᱹᱰᱤ ᱵᱷᱟᱹᱜᱤ ᱵᱩᱡᱷᱟᱹᱜ ᱠᱟᱱᱟ᱾ ᱞᱮᱠᱤᱱ ᱴᱨᱮᱱ ᱠᱟᱹᱡ ᱞᱮᱴ ᱜᱮᱭᱟ, ᱟᱹᱰᱤ ᱫᱚ ᱵᱟᱝ, ᱟᱹᱰᱤ ᱡᱟᱹᱥᱛᱤ ᱜᱮ ᱞᱮᱴᱟ, ᱠᱟᱹᱡ ᱫᱚ ᱵᱟᱝ ᱜᱮ᱾ ᱪᱮᱫ ᱞᱮᱠᱟ ᱵᱩᱡᱷᱟᱹᱜ ᱠᱟᱱᱟ? ᱵᱮᱥ ᱜᱮ᱾ ᱵᱮᱥ ᱜᱮ ᱥᱮ? ᱟᱨᱚ ᱵᱷᱟᱹᱜᱤ ᱵᱩᱡᱷᱟᱹᱜᱼᱟ ᱟᱢ ᱥᱮᱴᱮᱨ ᱦᱚᱪᱚᱱᱤᱡ ᱚᱱᱟ ᱡᱟᱭᱜᱟ᱾ ᱦᱳᱭ, ᱚᱱᱟ ᱫᱚ ᱜᱟᱯᱟ ᱜᱮ ᱴᱷᱤᱠᱟᱹᱜᱼᱟ ᱦᱟᱸᱜ᱾ ᱜᱟᱯᱟ ᱜᱮ ᱴᱷᱤᱠᱟᱹᱜᱼᱟ, ᱟᱯᱮ ᱦᱚᱸ ᱜᱟᱯᱟ ᱜᱮᱯᱮ ᱴᱷᱤᱠᱟᱹᱭᱟ ᱦᱟᱸᱜ᱾ ᱠᱷᱟᱹᱞᱤ ᱵᱷᱤᱰᱤᱭᱳ ᱮᱰᱤᱴ ᱦᱩᱭᱩᱜᱼᱟ ᱛᱮᱦᱮᱧ ᱫᱚ ᱟᱨ ᱜᱟᱯᱟ ᱟᱲᱟᱜ ᱦᱩᱭᱩᱜᱼᱟ᱾ ये जगह हुआ है। ᱴᱷᱤᱠ ᱜᱮᱭᱟ, ᱛᱚ ᱯᱷᱤᱨ ᱟᱨ ᱜᱟᱯᱟ ᱥᱮᱛᱟᱜ ᱩᱛᱟᱹᱨ ᱥᱮᱛᱟᱜ ᱵᱚᱱ ᱧᱟᱯᱟᱢᱟ᱾ ᱟᱨ ᱪᱮᱫ ᱟᱫᱚᱧ ᱞᱟᱹᱭᱟ? ᱤᱧ ᱢᱮᱛᱟᱜ ᱢᱮ ᱥᱮ ᱟᱞᱚᱢ ᱟᱹᱜᱩᱭᱟ ᱫᱟᱜ ᱫᱚ᱾ ᱯᱩᱨᱤ ᱥᱴᱮᱥᱚᱱ᱾ ᱧᱩᱛ ᱨᱮᱫᱚ ᱪᱮᱫ ᱞᱮᱠᱟᱢ ᱟᱬᱜᱚ ᱮᱱᱟ? ᱱᱤᱭᱟᱹ ᱦᱚᱸ ᱵᱟᱢ ᱟᱬᱜᱚ ᱫᱟᱲᱮᱭᱟᱜᱼᱟ ᱥᱮ ᱪᱮᱫ, ᱦᱮᱸ? ᱦᱟᱯᱮ, ᱦᱟᱯᱮ, ᱟᱞᱚᱢ ᱟᱲᱟᱜᱟ᱾ ᱪᱚᱞᱚ, ᱪᱚᱞᱚ, ᱟᱬᱜᱚᱱ ᱯᱮ ᱞᱟᱭᱤᱱ ᱟᱛᱮᱫ ᱮᱠᱫᱚᱢ᱾ ᱪᱮᱫ ᱞᱮᱠᱟ ᱵᱩᱡᱷᱟᱹᱜ ᱠᱟᱱᱟ ᱯᱩᱨᱤ ᱨᱮ? ᱢᱚᱡᱟ ᱵᱩᱡᱷᱟᱹᱜ ᱠᱟᱱᱟ, ᱢᱚᱡᱟ᱾ ᱱᱤᱛᱚᱜ ᱴᱟᱭᱤᱢ ᱱᱚᱰᱮ ᱦᱚᱸ ᱵᱟᱨᱤ ᱚᱞᱚᱜᱚᱜᱼᱟ᱾ ᱛᱚ ᱟᱞᱮ ᱯᱩᱨᱤ ᱞᱮ ᱥᱮᱴᱮᱨ ᱠᱟᱱᱟ 4:30 ᱵᱟᱡᱮ, ᱟᱨ ᱱᱤᱛᱚᱜ ᱵᱟᱨᱦᱮ ᱥᱮᱫ ᱞᱮ ᱪᱟᱞᱟᱜ ᱠᱟᱱᱟ᱾ ᱵᱮᱥ ᱪᱮᱦᱨᱟ ᱦᱚᱸ ᱵᱟᱭ ᱢᱟᱨᱥᱟᱞ ᱟᱠᱟᱱᱟ, ᱛᱚ ᱠᱟᱹᱡ ᱱᱚᱛᱮ ᱨᱮᱜᱮ ᱞᱮ ᱛᱟᱦᱮᱸ ᱦᱟᱛᱟᱲᱚᱜᱼᱟ, ᱤᱱᱟᱹ ᱯᱚᱨᱮ ᱦᱟᱸᱜ ᱵᱟᱨᱦᱮ ᱞᱮ ᱩᱰᱩᱠᱚᱜᱼᱟ᱾ ᱪᱚᱞᱚ, ᱪᱚᱞᱚ, ᱪᱚᱞᱚ᱾ ᱥᱟᱹᱜᱩᱱ ᱥᱮᱛᱟᱜ ᱥᱟᱱᱟᱢ ᱠᱚᱜᱮ᱾ ᱟᱨ ᱛᱮᱦᱮᱧ ᱫᱚ ᱟᱞᱮ ᱯᱩᱨᱤ ᱨᱮ ᱢᱮᱱᱟᱜ ᱞᱮᱭᱟ᱾ ᱟᱨ ᱢᱤᱫᱴᱟᱝ ᱜᱟᱛᱮ ᱠᱚᱲᱟ ᱦᱤᱡᱩᱜ ᱠᱟᱱᱟ, ᱥᱟᱵᱥᱠᱨᱟᱭᱵᱟᱨ ᱠᱟᱱ ᱜᱮᱭᱟ, ᱞᱮᱠᱤᱱ ᱤᱱᱥᱴᱟᱜᱨᱟᱢ ᱨᱮᱜᱮ ᱠᱟᱛᱷᱟ ᱵᱟᱲᱟ ᱦᱩᱭ ᱞᱮᱱ ᱛᱟᱦᱮᱱᱟ᱾ ᱛᱚ ᱩᱱᱤ ᱥᱟᱶ ᱛᱮᱜᱮ ᱱᱤᱛᱚᱜ ᱧᱟᱯᱟᱢ ᱦᱩᱭᱩᱜ ᱞᱟᱹᱜᱤᱫ ᱦᱟᱸᱜ᱾ ᱯᱨᱚᱯᱟᱨ ᱢᱮᱛᱟᱭ ᱠᱤᱱ ᱠᱤ ᱮᱰᱨᱮᱥ ᱢᱟ ᱵᱟᱹᱧ ᱞᱟᱹᱭ ᱫᱟᱲᱮᱭᱟᱜ ᱠᱟᱱᱟ, ᱞᱮᱠᱤᱱ ᱦᱳᱴᱮᱞ ᱨᱮᱭᱟᱜ ᱧᱩᱛᱩᱢ ᱤᱧ ᱞᱟᱹᱭᱟ ᱠᱤ ᱥᱟᱱᱛᱤ ᱦᱳᱴᱮᱞ ᱠᱟᱱᱟ᱾ ᱟᱨ ᱟᱡ ᱦᱚᱸ ᱱᱚᱰᱮ ᱜᱮ ᱛᱟᱦᱮᱱ ᱠᱟᱱᱟ, ᱛᱚ ᱩᱱᱤ ᱜᱮᱧ ᱛᱟᱺᱜᱤ ᱠᱟᱫᱮᱭᱟ ᱛᱤᱨᱮ ᱦᱤᱡᱩᱜ ᱠᱟᱱᱟᱭ ᱢᱮᱱᱛᱮ ᱱᱟᱦᱟᱜ᱾ ᱟᱨ ᱧᱟᱯᱟᱢ ᱠᱟᱛᱮ ᱠᱟᱹᱡ ᱫᱟᱬᱟ ᱵᱟᱲᱟ ᱦᱩᱭᱩᱜᱼᱟ, ᱟᱨ ᱵᱷᱟᱜᱮ ᱵᱩᱡᱷᱟᱹᱜᱼᱟ ᱱᱚᱝᱠᱟ ᱟᱵᱚ ᱥᱟᱺᱜᱤᱧ ᱨᱮ ᱟᱵᱚ ᱥᱟᱱᱛᱟᱲ ᱵᱚᱱ ᱧᱟᱯᱟᱢ ᱞᱮᱠᱷᱟᱱ ᱫᱚ, ᱤᱧ ᱫᱚ ᱟᱹᱰᱤ ᱨᱟᱹᱥᱠᱟᱹ ᱜᱤᱧ ᱵᱩᱡᱷᱟᱹᱣᱟ᱾ ᱛᱚ ᱦᱟᱯᱮ ᱛᱤᱨᱮ ᱦᱤᱡᱩᱜ ᱠᱟᱱᱟ, ᱞᱳᱠᱮᱥᱚᱱ ᱵᱷᱮᱡ ᱢᱮᱛᱟ ᱠᱟᱫᱮᱭᱟ ᱦᱳᱣᱟᱴᱥᱮᱯ ᱨᱮ, ᱛᱟᱠᱤ ᱤᱧ ᱦᱚᱸᱧ ᱴᱨᱮᱠ ᱫᱟᱲᱮᱭᱟᱜ ᱢᱟ, ᱟᱡ ᱦᱚᱸ ᱤᱧᱟᱜ ᱴᱨᱮᱠ ᱫᱟᱲᱮᱭᱟᱜ ᱢᱟ᱾ ᱚᱱᱛᱮ ᱨᱮᱜᱮ ᱵᱤᱱ ᱛᱟᱦᱮᱱᱟ ᱥᱮ ᱪᱮᱫ ᱞᱮᱠᱟ? ᱦᱳᱭ, ᱦᱳᱭ᱾ ᱚ, ᱪᱚᱞᱚ, ᱪᱚᱞᱚ, ᱴᱷᱤᱠ ᱜᱮᱭᱟ᱾ ᱛᱚ ᱱᱤᱛᱚᱜ ᱱᱚᱰᱮ ᱧᱟᱯᱟᱢ ᱦᱩᱭ ᱠᱟᱱᱟ, ᱟᱵᱚ ᱠᱚᱲᱟ ᱱᱚᱛᱮ ᱨᱮ ᱢᱮᱱᱟᱭᱟ, ᱢᱚᱭᱩᱨᱵᱷᱚᱸᱡᱽ ᱨᱤᱱᱤᱡ ᱠᱟᱱᱟᱭ᱾ ᱧᱩᱛᱩᱢ ᱛᱟᱵᱤᱱ ᱫᱚ? ᱥᱩᱱᱤᱞ ᱢᱟᱹᱡᱷᱤ᱾ ᱥᱩᱱᱤᱞ ᱢᱟᱹᱡᱷᱤ ᱦᱟᱸᱜ᱾ ᱛᱚ ᱟᱹᱰᱤ ᱵᱷᱟᱹᱜᱤ ᱵᱩᱡᱷᱟᱹᱣ ᱮᱱᱟ, ᱟᱨ ᱟᱹᱰᱤ ᱠᱤᱪᱷᱩ ᱜᱟᱞᱢᱟᱨᱟᱣ ᱠᱚ ᱦᱩᱭᱱᱟ, ᱢᱚᱛᱞᱚᱵ ᱠᱤ ᱚᱠᱟ ᱠᱚᱨᱮ ᱫᱟᱬᱟᱱ ᱪᱟᱞᱟᱜ ᱵᱷᱟᱹᱜᱤᱭᱟ ᱵᱟᱭ ᱵᱷᱟᱹᱜᱤᱭᱟ, ᱢᱚᱛᱞᱚᱵ ᱚᱠᱟ ᱡᱟᱭᱜᱟ ᱨᱮ ᱛᱟᱦᱮᱱ ᱵᱷᱟᱹᱜᱤᱭᱟ ᱵᱟᱭ ᱵᱷᱟᱹᱜᱤᱭᱟ᱾ ᱛᱚ ᱟᱹᱰᱤ ᱨᱟᱹᱥᱠᱟᱹ ᱵᱩᱡᱷᱟᱹᱣ ᱮᱱᱟ ᱧᱟᱯᱟᱢ ᱠᱟᱛᱮ᱾ ᱟᱨ ᱟᱹᱵᱤᱱ ᱪᱮᱫ ᱞᱮᱠᱟ ᱵᱤᱱ ᱴᱷᱤᱠᱟᱹ ᱠᱮᱜᱼᱟ ᱧᱟᱯᱟᱢ ᱵᱟᱲᱟ ᱠᱟᱛᱮ ᱢᱚᱴᱟᱢᱩᱴᱤ? ᱵᱮᱥ ᱜᱮ᱾ ᱟᱨ ᱱᱩᱠᱤᱱ ᱫᱚ ᱪᱤᱠᱟᱹᱛᱮ ᱟᱹᱰᱤ ᱞᱟᱦᱟ ᱠᱷᱚᱱ ᱱᱚᱰᱮ ᱢᱮᱱᱟᱜ ᱠᱤᱱᱟ, 6-7 ᱥᱟᱞ ᱠᱤᱱ ᱦᱩᱭᱱᱟ ᱱᱚᱰᱮ ᱜᱮ ᱢᱮᱱᱟᱜ ᱠᱤᱱᱟ ᱦᱟᱸᱜ᱾ ᱟᱨ ᱱᱚᱝᱠᱟ ᱡᱩᱫᱤ ᱦᱟᱨᱮᱠ ᱡᱟᱭᱜᱟ ᱨᱮ ᱟᱵᱚ ᱥᱟᱱᱛᱟᱲ ᱵᱚᱱ ᱧᱟᱢᱚᱜᱼᱟ, ᱛᱚᱵᱮ ᱟᱹᱰᱤ ᱵᱷᱟᱹᱜᱤ ᱵᱩᱡᱷᱟᱹᱜᱼᱟ᱾ ᱛᱚ ᱱᱩᱭ ᱦᱚᱸ ᱪᱟᱞᱟᱜᱼᱟ ᱟᱡᱟᱜ ᱨᱩᱢ, ᱟᱨ ᱟᱞᱮ ᱦᱚᱸ ᱯᱷᱨᱮᱥ ᱵᱟᱲᱟ ᱠᱟᱛᱮ ᱫᱚ ᱫᱟᱬᱟᱱ ᱞᱮ ᱪᱟᱞᱟᱜ ᱞᱟᱹᱜᱤᱫ ᱦᱟᱸᱜ᱾ ᱥᱤ ᱵᱤᱪ ᱥᱮᱫ ᱠᱚ ᱜᱚᱴᱟ᱾ ᱥᱤ ᱵᱤᱪ ᱥᱮᱫ ᱦᱟᱸᱜ ᱛᱩᱯᱩ ᱞᱮ ᱢᱚᱱᱮᱭᱮᱫᱟ, ᱟᱫᱚ ᱧᱮᱞ ᱜᱮ ᱪᱮᱫ ᱪᱤᱠᱟᱹᱜ ᱠᱟᱱᱟ ᱚᱱᱟ ᱠᱚᱫᱚ ᱦᱟᱸᱜ᱾ ᱟᱨ ᱰᱟᱭᱨᱮᱠᱴ ᱤᱧ ᱦᱚᱸ ᱱᱤᱛᱚᱜ ᱨᱩᱢ ᱤᱧ ᱦᱮᱡ ᱮᱱᱟ, ᱠᱟᱹᱡ ᱯᱷᱨᱮᱥ ᱵᱟᱲᱟ ᱦᱩᱭᱩᱜᱼᱟ ᱟᱨ ᱪᱟᱞᱟᱜ ᱦᱩᱭᱩᱜᱼᱟ ᱫᱟᱬᱟ ᱵᱟᱲᱟ᱾ ᱛᱚ ᱚᱱᱟ ᱞᱟᱹᱜᱤᱫ ᱛᱮᱫᱚ ᱱᱚᱣᱟᱴᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱠᱟᱹᱡ ᱨᱮᱦᱚᱸ ᱵᱚᱱ ᱠᱩᱥᱤᱭᱟᱜᱼᱟ ᱛᱚᱵᱮ ᱞᱟᱭᱤᱠ ᱠᱟᱜ ᱛᱟᱵᱚᱱ ᱯᱮ, ᱡᱩᱫᱤ ᱵᱟᱯᱮ ᱠᱩᱥᱤᱭᱟᱜᱼᱟ ᱛᱚᱵᱮ ᱰᱤᱥᱞᱟᱭᱤᱠ ᱠᱟᱜ ᱛᱟᱵᱚᱱ ᱯᱮ᱾ ᱰᱤᱥᱞᱟᱭᱤᱠ ᱠᱟᱛᱮ ᱠᱳᱱᱳ ᱯᱷᱟᱭᱫᱟ ᱵᱟᱹᱱᱩᱜᱼᱟ, ᱞᱟᱹᱭ ᱫᱟᱹᱧ ᱥᱟᱹᱨᱤ ᱥᱟᱹᱨᱤ᱾ ᱤᱧ ᱤᱱᱟᱹᱜ ᱢᱮᱦᱱᱚᱛ ᱠᱟᱛᱮᱧ ᱦᱤᱡᱩᱜ ᱠᱟᱱᱟ, ᱵᱷᱤᱰᱤᱭᱳᱧ ᱵᱮᱱᱟᱣ ᱮᱫᱟ, ᱛᱚ ᱞᱟᱭᱤᱠ ᱠᱟᱜ ᱯᱮ ᱜᱮ᱾ ᱟᱨ ᱤᱧ ᱦᱚᱸ ᱛᱚ ᱨᱮᱰᱤ ᱡᱩᱛ ᱠᱟᱱᱟ᱾ ᱱᱩᱭ ᱫᱚ ᱨᱮᱰᱤ ᱠᱟᱱᱟ᱾ ᱛᱚ ᱱᱤᱛᱚᱜ ᱞᱮ ᱢᱚᱱᱮᱭᱟ, ᱪᱮᱫ ᱤᱧ ᱞᱟᱹᱭᱟ, ᱦᱤᱡᱩᱜ ᱠᱟᱱ ᱵᱷᱤᱰᱤᱭᱳ ᱨᱮᱜᱮ ᱧᱮᱞ ᱯᱮ, ᱵᱟᱠᱷᱟᱱ ᱫᱚ ᱵᱟᱯᱮ ᱧᱮᱞᱟ ᱥᱮ ᱦᱟᱸᱜ᱾ ᱤᱧ ᱵᱟᱲᱟᱭᱟᱹᱧ ᱡᱩᱫᱤᱧ ᱞᱟᱹᱭ ᱯᱮᱭᱟ ᱞᱟᱦᱟᱨᱮ᱾ ᱛᱚ ᱴᱷᱤᱠ ᱜᱮᱭᱟ, ᱵᱟᱲᱟᱭ ᱠᱮᱫ ᱜᱮᱭᱟ ᱯᱮ ᱟᱹᱞᱤᱧ ᱯᱩᱨᱤ ᱞᱤᱧ ᱦᱮᱡ ᱟᱠᱟᱱᱟ᱾ ᱱᱤᱛᱚᱜ ᱫᱚ ᱦᱤᱡᱩᱜ ᱠᱟᱱ ᱵᱷᱤᱰᱤᱭᱳ ᱫᱚ ᱞᱟᱜᱟᱛᱟᱨ ᱜᱮ 8 ᱵᱟᱡᱮ ᱠᱷᱟᱱ ᱛᱮᱜᱮ ᱦᱤᱡᱩᱜᱼᱟ, ᱚᱱᱠᱟᱧ ᱪᱮᱥᱴᱟᱭᱮᱫᱟ᱾ ᱵᱟᱫ ᱵᱟᱹᱠᱤ ᱡᱚᱛᱚ ᱱᱟᱯᱟᱭ ᱜᱮ᱾ ᱵᱟᱭ ᱵᱟᱭ ᱥᱟᱱᱟᱢ ᱠᱚᱜᱮ᱾